ᱴᱟᱱ ᱠᱤᱨᱤ ᱴᱤᱠᱤᱨᱤ ᱴᱤᱠ ᱰᱩᱢ ᱰᱩᱢ ᱴᱟᱱ ᱠᱤᱨᱤ ᱴᱤᱠᱤᱨᱤ ᱴᱤᱠ ᱰᱩᱢ ᱰᱩᱢ ᱴᱟᱱ ᱠᱤᱨᱤ ᱴᱤᱠᱤᱨᱤ ᱴᱤᱠ ᱰᱩᱢ ᱰᱩᱢ ᱴᱟᱱ ᱠᱤᱨᱤ ᱴᱤᱠ ᱰᱟᱱ ᱠᱤᱨᱤ ᱴᱟᱠᱨᱤ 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 ᱴᱟᱠ ᱰᱟᱝᱜᱤ ᱰᱟᱝᱜᱤ ᱰᱟᱝᱜᱤ᱾ ᱮ ᱜᱚ᱾ ᱪᱮᱫ? ᱠᱟᱹᱴᱤᱡ ᱵᱟᱹᱫᱽ ᱤᱧ ᱟᱬᱜᱚ ᱧᱚᱜᱚᱜᱼᱟ᱾ ᱪᱮᱫᱟᱜ? ᱦᱮᱸ? ᱪᱮᱫᱟᱜ? ᱮ ᱜᱚ, ᱵᱟᱢ ᱴᱷᱤᱠᱟᱹᱭᱮᱫᱼᱟ, ᱫᱟᱜ ᱠᱚ ᱟᱸᱡᱮᱫ ᱧᱚᱜ ᱟᱠᱟᱱᱟ, ᱵᱩᱡᱷᱟᱹᱣ ᱥᱮ? ᱱᱤᱛᱚᱜ ᱦᱟᱹᱠᱩ ᱠᱚ ᱥᱚᱲᱚ ᱵᱚᱲᱚᱜ ᱠᱟᱱᱟ, ᱚᱱᱟ ᱠᱷᱟᱹᱛᱤᱨ ᱪᱟᱞᱟᱣ ᱠᱟᱛᱮ ᱵᱟᱨᱭᱟ ᱜᱟᱱᱤᱧ ᱥᱟᱵ ᱠᱤᱱᱟ᱾ ᱳᱦᱳ, ᱚᱠᱟᱨᱮ ᱦᱟᱹᱠᱩᱢ ᱧᱮᱞ ᱧᱟᱢᱮᱫ ᱠᱚᱣᱟ? ᱦᱟᱹᱠᱩ ᱵᱟᱭ ᱧᱮᱞ ᱧᱟᱢᱮᱫ ᱠᱚᱣᱟ᱾ ᱟᱫᱚ ᱚᱱᱟ ᱦᱩᱲᱩ ᱫᱟᱨᱮ ᱫᱚ ᱪᱤᱞᱤ ᱦᱤᱞᱟᱹᱣ ᱠᱮᱜᱼᱟᱭ ᱢᱟᱥᱮ? ᱪᱤᱞᱤ? ᱩᱱᱠᱩ ᱨᱮᱴᱚ ᱠᱚᱠᱚ ᱦᱩᱭ ᱠᱚᱜᱼᱟ᱾ ᱨᱮᱴᱚ? ᱟᱫᱚ? ᱵᱟᱝᱟ, ᱩᱱᱠᱩ ᱞᱮᱸᱡᱽᱨᱟ ᱦᱟᱹᱠᱩ ᱠᱚ, ᱫᱩᱬᱤ ᱦᱟᱹᱠᱩ ᱠᱚ ᱡᱟᱦᱟᱸ ᱞᱮᱠᱟ ᱠᱚ ᱱᱚᱝᱠᱟ ᱥᱮᱱᱚᱜᱼᱟ, ᱚᱱᱠᱟ ᱯᱟᱨᱟ ᱞᱟᱲᱟᱭᱮᱱ ᱫᱚ ᱱᱚᱝᱠᱟ᱾ ᱟᱢ ᱢᱟ ᱠᱷᱟᱹᱞᱤ ᱚᱱᱟ ᱫᱟᱨᱮ ᱞᱟᱲᱟᱣ ᱧᱮᱞ ᱛᱮᱜᱮ ᱠᱷᱟᱹᱞᱤ ᱦᱟᱹᱠᱩ ᱜᱮ ᱞᱟᱲᱟᱣ ᱜᱚᱫ ᱠᱮᱭᱟ᱾ ᱟᱫᱚ ᱥᱮᱵᱮᱡ ᱥᱮᱵᱮᱡ ᱫᱟᱜ ᱢᱮᱱᱟᱜᱼᱟ ᱥᱮ ᱦᱟᱹᱠᱩ ᱢᱮᱱᱟᱜ ᱠᱚᱣᱟ, ᱵᱟᱨᱭᱟ ᱜᱟᱱᱤᱧ ᱥᱟᱵ ᱛᱟᱨᱟ ᱠᱮᱫ, ᱟᱢ ᱫᱚ ᱫᱩ ᱨᱩᱣᱟᱹᱲ᱾ ᱩᱱᱤ ᱡᱩᱢᱲᱤ ᱯᱩᱥᱤ ᱞᱮᱠᱟ ᱟᱞᱚ ᱥᱮᱢ ᱚᱱᱠᱟ ᱵᱟᱲᱟᱜᱼᱟ᱾ ᱵᱟᱝᱟ, ᱟᱢ ᱪᱚ, ᱨᱩᱣᱟᱹᱲ᱾ ᱪᱚ, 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 ᱵᱟᱝ, ᱵᱟᱝᱟ, ᱵᱟᱝᱟ, ᱪᱚᱞᱚ᱾ ᱤᱧᱤᱧ ᱟᱬᱜᱚᱱ ᱜᱮ᱾ ᱤᱧ ᱥᱟᱵ ᱛᱟᱨᱟ ᱠᱚᱣᱟ᱾ ᱥᱮ ᱟᱞᱚ ᱥᱮᱢ ᱥᱟᱵ ᱠᱚᱣᱟ, ᱚᱲᱟᱜ ᱞᱟᱝ ᱪᱟᱞᱟᱜᱼᱟ, ᱪᱚᱞᱚ᱾ ᱟᱢ ᱢᱟᱲᱟᱝ ᱢᱮ ᱫᱩ᱾ ᱟᱞᱚᱢ ᱪᱟᱞᱟᱜᱼᱟ᱾ ᱟᱞᱚᱢ ᱪᱟᱞᱟᱜᱼᱟ, ᱪᱚᱞᱚ᱾ ᱵᱟᱝᱟ, ᱟᱢ ᱢᱟᱲᱟᱝ ᱢᱮ ᱫᱩ, ᱤᱧ ᱥᱟᱵ ᱛᱟᱨᱟ᱾ ᱪᱟᱞᱟᱜ ᱢᱮ ᱫᱩ᱾ ᱪᱟᱞᱟᱣ ᱞᱮᱱ ᱜᱮ᱾ ᱚᱲᱟᱜ ᱨᱮ ᱠᱟᱹᱢᱤ ᱢᱮᱱᱟᱜᱼᱟ, ᱦᱟᱹᱠᱩᱭ ᱡᱚᱢ᱾ Oh no! ᱪᱤᱠᱟᱹᱭᱮᱱᱟ? ᱦᱮᱸ? ᱪᱤᱠᱟᱹᱭᱮᱱᱟ? ᱪᱤᱠᱟᱹᱭᱮᱱᱟᱹᱧ ᱵᱟ? ᱦᱳᱭ᱾ ᱦᱮᱸ? ᱫᱮᱞᱟ᱾ ᱪᱚᱞᱚ ᱥᱮ, ᱪᱚᱞᱚ, ᱪᱚᱞᱚ, ᱚᱱᱟ ᱟᱲᱮ ᱪᱮᱛᱟᱱ ᱥᱮᱫ ᱪᱚᱞᱚ᱾ ᱫᱮᱞᱟ ᱦᱤᱡᱩᱜ᱾ ᱵᱟᱯ ᱨᱮ᱾ ᱪᱤᱠᱟᱹᱭᱮᱱᱟᱢ ᱜᱚ? ᱦᱮᱸ? ᱪᱤᱠᱟᱹᱭᱮᱱᱟ? ᱪᱤᱠᱟᱹᱭᱮᱱᱟᱹᱧ ᱵᱟ? ᱦᱳᱭ᱾ ᱪᱤᱞᱤ ᱛᱟᱨᱮ ᱜᱮᱨ ᱠᱤᱫᱤᱧ ᱞᱮᱠᱟᱧ ᱵᱩᱡᱷᱟᱹᱣ ᱠᱮᱫᱼᱟ᱾ ᱜᱮᱨ ᱠᱮᱫ ᱢᱮᱭᱟ? ᱦᱳᱭ᱾ ᱪᱤᱞᱤ? ᱪᱤᱞᱤ ᱛᱮ ᱵᱤᱧ ᱥᱮ ᱪᱤᱞᱤ ᱛᱟᱨ ᱚᱸᱰᱮ ᱥᱚᱲᱚ ᱵᱚᱴᱚᱜ ᱠᱟᱱ ᱛᱟᱦᱮᱸᱜᱼᱟ᱾ ᱦᱮᱸ᱾ ᱦᱮᱸ᱾ ᱵᱤᱧ ᱥᱮ ᱠᱤᱫᱤᱧ? ᱠᱤᱫᱤᱧ ᱥᱮ ᱵᱤᱧ ᱥᱮ ᱪᱤᱞᱤ, ᱢᱮᱱᱠᱷᱟᱱ ᱵᱤᱧ ᱢᱤᱫᱴᱟᱝ ᱤᱧ ᱧᱮᱞ ᱧᱟᱢ ᱞᱮᱫᱮᱭᱟ, ᱚᱸᱰᱮ ᱫᱟᱹᱲ ᱵᱟᱲᱟᱭᱮᱫ ᱛᱟᱦᱮᱸᱜ ᱟᱭ, ᱵᱩᱡᱷᱟᱹᱣ? ᱵᱤᱧ? ᱪᱤᱞᱤ ᱵᱤᱧ ᱠᱟᱱᱟᱭ ᱵᱟᱹᱧ ᱵᱟᱲᱟᱭᱟ, ᱡᱮ ᱵᱤᱧ ᱜᱮ ᱪᱮᱫ ᱪᱚᱝ ᱮ ᱜᱮᱨ ᱠᱤᱫᱤᱧᱟ᱾ ᱟᱭᱩᱱᱟ, ᱟᱭᱩᱱᱟ᱾ ᱪᱚᱞᱚ, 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 ᱚᱡᱷᱟ ᱚᱲᱟᱜ ᱤᱧ ᱤᱫᱤ ᱢᱮᱭᱟ᱾ ᱚᱠᱟᱛᱮ? ᱜᱚᱡ ᱚᱡᱷᱟ ᱚᱲᱟᱜ᱾ ᱜᱚᱡ ᱚᱡᱷᱟ? ᱜᱚᱡ ᱚᱡᱷᱟ ᱚᱲᱟᱜ ᱫᱚ ᱤᱧ ᱫᱚ ᱪᱮᱫ ᱜᱚᱡᱤᱧ ᱞᱟᱹᱜᱤᱫ? ᱜᱚᱡ ᱫᱚ ᱵᱟᱝᱟ᱾ ᱟᱫᱚ? ᱩᱱᱤ ᱫᱚ ᱟᱹᱰᱤ ᱜᱟᱱ ᱜᱚᱡ ᱦᱚᱲᱮ ᱵᱟᱧᱪᱟᱣ ᱟᱠᱟᱫ ᱠᱚᱣᱟ᱾ ᱚ, ᱚᱱᱟ ᱠᱷᱟᱹᱛᱤᱨ ᱜᱚᱡ ᱚᱡᱷᱟ ᱵᱟ? ᱚᱱᱟᱛᱮ ᱩᱱᱤ ᱫᱚᱠᱚ ᱧᱩᱛᱩᱢ ᱠᱟᱫᱮᱭᱟ ᱜᱚᱡ ᱚᱡᱷᱟ᱾ ᱜᱚᱡ ᱚᱡᱷᱟ ᱠᱚ ᱧᱩᱛᱩᱢ ᱠᱟᱫᱮᱭᱟ᱾ ᱦᱳᱭ᱾ ᱜᱚᱡ ᱦᱚᱲ ᱵᱟᱧᱪᱟᱣ ᱠᱷᱟᱹᱛᱤᱨ᱾ ᱤᱧᱤᱧ ᱞᱟᱹᱭᱟ ᱪᱮ ᱪᱚ ᱵᱟᱧᱪᱟᱣ ᱦᱚᱲᱮ ᱜᱚᱡᱮᱫ ᱠᱚᱣᱟᱭ᱾ ᱵᱟᱝᱟ, ᱵᱟᱝᱟ᱾ ᱟᱫᱚ ᱩᱱᱤ ᱴᱷᱮᱡ ᱪᱟᱞᱟᱣ ᱞᱮᱠᱷᱟᱱ ᱵᱮᱥ᱾ ᱦᱚᱸ, ᱵᱮᱥ ᱞᱟᱝᱟ᱾ ᱥᱟᱹᱨᱤ? ᱦᱚᱸ᱾ ᱵᱮᱥ ᱴᱷᱤᱠᱮᱢ ᱵᱟᱲᱟᱭᱟ? ᱦᱚᱸ, ᱵᱟᱲᱟᱭᱟᱹᱧ᱾ ᱵᱟᱠᱷᱟᱡ ᱰᱟᱠᱛᱚᱨ ᱠᱷᱟᱱᱟ ᱥᱮᱫ ᱞᱟᱝ ᱥᱮᱱᱚᱜ᱾ ᱵᱟᱝᱟ, ᱵᱟᱝᱟ, ᱩᱱᱤ ᱜᱚᱡ ᱚᱡᱷᱟ ᱴᱷᱮᱱ ᱞᱟᱝ ᱪᱟᱞᱟᱜᱼᱟ᱾ ᱜᱚᱡ ᱚᱡᱷᱟ ᱴᱷᱮᱱ? ᱟᱹᱰᱤ ᱜᱟᱱ ᱦᱚᱲᱮ ᱵᱮᱥᱮᱫ ᱠᱚᱣᱟ᱾ ᱪᱚᱞᱚ, ᱪᱚᱞᱚ᱾ ᱪᱚᱞᱚ ᱛᱚᱵᱮ, ᱪᱚᱞᱚ᱾ ᱥᱮᱴᱮᱨ ᱫᱟᱲᱮᱭᱟᱜ ᱟᱹᱧ ᱥᱮᱧ ᱜᱩᱡᱩᱜᱼᱟ? ᱵᱟᱝᱟ, ᱜᱚᱡ ᱠᱟᱛᱷᱟ ᱟᱞᱚᱢ ᱢᱮᱱᱟ ᱜᱚ᱾ ᱤᱧᱟᱹᱜ ᱧᱩᱛᱩᱢ ᱫᱚ ᱜᱚᱡ ᱚᱡᱷᱟ᱾ ᱜᱚᱡ ᱦᱚᱲ ᱫᱩᱧ ᱡᱤᱣᱤᱫ ᱠᱚᱣᱟ ᱟᱨ ᱡᱤᱣᱤᱫ ᱦᱚᱲ ᱫᱩᱧ ᱜᱚᱡ ᱠᱚᱣᱟ᱾ ᱪᱮᱫ ᱤᱧ ᱢᱮᱱ ᱠᱮᱜᱼᱟ? ᱵᱟᱝ, ᱵᱟᱝ, ᱵᱟᱝ᱾ ᱡᱤᱣᱤᱫ ᱦᱚᱲ ᱫᱩᱧ ᱩᱯᱠᱟᱹᱨ ᱠᱚᱣᱟ᱾ ᱦᱮᱸ, ᱦᱮᱸ, ᱡᱤᱣᱤᱫ ᱦᱚᱲ ᱫᱩᱧ ᱩᱯᱠᱟᱹᱨ ᱠᱚᱣᱟ᱾ ᱮ ᱵᱟ, ᱮ ᱵᱟ, ᱱᱩᱭ ᱜᱮ ᱤᱭᱟᱹ ᱫᱚ ᱵᱟ? ᱦᱳᱭ ᱜᱚ, ᱩᱱᱤ᱾ ᱱᱩᱭ ᱜᱮ ᱜᱚᱡ ᱚᱡᱷᱟ ᱫᱚ? ᱩᱱᱤ ᱜᱮ ᱜᱚᱡ ᱚᱡᱷᱟ ᱫᱚ᱾ ᱦᱮᱸ? ᱦᱳᱭ᱾ ᱱᱩᱭ ᱢᱟᱭ ᱜᱚᱡ ᱟᱠᱟᱱ ᱫᱚ᱾ ᱚᱱᱠᱟ ᱫᱚ ᱟᱞᱚᱢ ᱢᱮᱱᱟ ᱥᱮ᱾ ᱦᱮᱸ? ᱵᱟᱭ ᱜᱚᱡ ᱟᱠᱟᱱᱟ᱾ ᱵᱟᱭ ᱜᱚᱡ ᱟᱠᱟᱱᱟ? ᱵᱟᱭ ᱜᱚᱡ ᱟᱠᱟᱱᱟ, ᱟᱞᱚᱢ ᱢᱮᱱᱟ᱾ ᱤᱧ ᱫᱚ ᱵᱟᱹᱧ ᱜᱚᱡ ᱟᱠᱟᱱᱟ ᱭᱟ᱾ ᱤᱧᱤᱧ ᱫᱷᱮᱭᱟᱱᱮᱫ ᱛᱟᱦᱮᱸᱫ᱾ ᱵᱟᱵᱟ, ᱡᱚᱦᱟᱨ ᱜᱮ᱾ ᱦᱮᱸ, ᱦᱮᱸ᱾ ᱚᱡᱷᱟ ᱵᱟᱵᱟ, ᱡᱚᱦᱟᱨ ᱜᱮ᱾ ᱟᱫᱚ ᱱᱚᱛᱮ ᱫᱚ ᱚᱠᱟ ᱥᱮᱱ ᱵᱤᱱ ᱥᱚᱵᱚᱜ ᱦᱮᱡ ᱮᱱᱟ, ᱢᱟᱥᱮ ᱠᱟᱹᱴᱤᱡ ᱞᱟᱹᱭ ᱧᱚᱜ ᱟᱹᱧ ᱵᱤᱱ᱾ ᱜᱚᱡ ᱵᱟᱵᱟ, ᱢᱟ ᱠᱟᱛᱷᱟ ᱫᱚ ᱪᱮᱫ ᱦᱚᱸ ᱵᱟᱝᱟ᱾ ᱤᱧ ᱡᱟᱶᱟᱭ ᱧᱮᱞᱮ ᱵᱤᱱ ᱥᱮ, ᱵᱤᱧ ᱠᱚ ᱜᱮᱨ ᱟᱠᱟᱣᱫᱮᱭᱟ᱾ ᱵᱤᱧ ᱠᱚ ᱜᱮᱨ ᱟᱠᱟᱣ? ᱵᱟᱹᱫᱽ ᱞᱤᱧ ᱪᱟᱞᱟᱣ ᱞᱮᱱᱟ, ᱦᱟᱹᱠᱩ ᱥᱟᱵ ᱮ ᱟᱬᱜᱚᱭᱮᱱᱟ᱾ ᱱᱚᱸᱰᱮ ᱫᱚ ᱵᱟᱝ᱾ ᱟᱫᱚ ᱱᱚᱸᱰᱮ ᱫᱚ ᱚᱠᱟᱨᱮ? ᱵᱟᱝ᱾ ᱚᱱᱟ ᱡᱟᱸᱜᱟ ᱚᱱᱟ ᱫᱚ ᱦᱮᱱᱟᱜᱼᱟ, ᱚᱱᱟ ᱡᱟᱭᱜᱟ ᱦᱮᱱᱟᱜ ᱠᱟᱜᱼᱟ ᱥᱮ? ᱱᱚᱛᱮ ᱨᱮ? ᱡᱟᱭᱜᱟ ᱨᱮ, ᱦᱳᱭ᱾ ᱱᱚᱜᱼᱚᱭ ᱱᱚᱸᱰᱮ, ᱱᱚᱜᱼᱚᱭ᱾ ᱵᱟᱵᱟ ᱨᱮ, ᱭᱟ, ᱥᱟᱹᱨᱤ ᱜᱮᱛᱚ᱾ ᱟᱫᱚ ᱠᱟᱛᱷᱟ ᱫᱚ ᱦᱩᱭᱩᱜ ᱠᱟᱱᱟ, ᱦᱚᱸ᱾ ᱚᱡᱷᱟ ᱵᱟᱵᱟ, ᱦᱚᱸ᱾ ᱟᱫᱚ ᱦᱟᱹᱠᱩ ᱞᱤᱧ ᱥᱟᱵᱮᱫ ᱠᱚ ᱛᱟᱦᱮᱸᱫ, ᱵᱩᱡᱷᱟᱹᱣ᱾ ᱦᱚᱸ᱾ ᱟᱫᱚ ᱪᱤᱞᱤ ᱛᱟᱨᱮ ᱜᱮᱨ ᱠᱤᱫᱤᱧ ᱞᱮᱠᱟᱧ ᱵᱩᱡᱷᱟᱹᱣ ᱠᱮᱫᱼᱟ᱾ ᱟᱫᱚ ᱤᱱᱟᱹ ᱥᱩᱨ ᱨᱤᱧ ᱧᱮᱞ ᱠᱮᱫᱮᱭᱟ, ᱢᱤᱫᱴᱮᱡ ᱵᱤᱧ ᱮ ᱫᱟᱹᱲ ᱵᱟᱲᱟᱭᱮᱫ ᱛᱟᱦᱮᱸᱫ᱾ ᱟᱫᱚ ᱩᱱᱤ ᱜᱮᱨ ᱠᱟᱹᱫᱤᱧᱟᱭ ᱥᱮ ᱟᱡ ᱵᱟᱵᱟᱭ ᱜᱮᱨ ᱠᱟᱹᱫᱤᱧᱟᱭ, ᱚᱱᱟ ᱵᱟᱹᱧ ᱴᱷᱤᱠᱟᱹ ᱫᱟᱲᱮᱭᱟᱜ ᱠᱟᱱᱟ, ᱵᱩᱡᱷᱟᱹᱣ᱾ ᱟᱫᱚ ᱧᱮᱞ ᱵᱤᱱ ᱥᱮ, ᱠᱟᱹᱴᱤᱡ ᱧᱮᱞ ᱧᱚᱜᱤᱧ ᱵᱤᱱ᱾ ᱟᱫᱚ ᱮᱨᱟ ᱛᱤᱧᱮ ᱞᱟᱹᱭ ᱠᱮᱫᱼᱟ, ᱟᱹᱰᱤ ᱟᱹᱵᱤᱱ ᱯᱟᱨᱟ ᱜᱚᱡ ᱦᱚᱲ ᱵᱤᱱ ᱵᱟᱧᱪᱟᱣᱮᱫ ᱠᱚᱣᱟ, ᱵᱟᱧᱪᱟᱣ ᱦᱚᱲ ᱠᱚᱵᱤᱱ ᱛᱟᱹᱦᱩ ᱵᱤᱱ ᱵᱟᱧᱪᱟᱣᱮᱫ ᱠᱚᱣᱟ ᱥᱮᱵᱤᱱ ᱜᱚᱡᱮᱫ ᱠᱚᱣᱟ, ᱦᱳᱭ, ᱜᱚᱡ ᱵᱟᱵᱟ᱾ ᱡᱟᱦᱟᱸ ᱞᱮᱠᱟ ᱛᱮᱜᱮ ᱵᱮᱥ ᱠᱟᱭ ᱵᱤᱱ᱾ ᱦᱳᱭ᱾ ᱦᱳ, ᱦᱳ, ᱢᱟᱥᱮ, ᱢᱟᱥᱮ, ᱛᱤ ᱱᱚᱛᱮ ᱛᱟᱢ᱾ ᱛᱤ ᱨᱮᱫᱚ ᱵᱟᱠᱚ ᱜᱮᱨ ᱠᱟᱹᱫᱤᱧ ᱫᱚ, ᱤᱧ ᱫᱚ ᱱᱚᱰᱮ ᱠᱚ ᱜᱮᱨ ᱠᱟᱹᱫᱤᱧ᱾ ᱛᱤ ᱨᱮ ᱥᱟᱵ ᱢᱮᱭᱟ ᱤᱧ ᱫᱚ, ᱛᱤ ᱨᱮ᱾ ᱚ, ᱚ, ᱚ᱾ ᱛᱩᱱᱩᱢ ᱧᱚᱜ ᱞᱮᱢ᱾ ᱦᱳᱭ, ᱦᱳᱭ᱾ ᱮ ᱜᱚ, ᱜᱮᱨᱤᱧ ᱜᱮ᱾ ᱵᱟᱝᱟ, ᱵᱟᱭ ᱜᱮᱨ᱾ ᱧᱮᱞᱮᱫ ᱢᱮᱭᱟ, ᱵᱟᱭ ᱜᱮᱨ᱾ ᱵᱟᱝᱟ᱾ ᱦᱮᱸ? ᱵᱟᱝᱟ᱾ ᱵᱟᱝ᱾ ᱟᱫᱚ ᱵᱟᱭ ᱜᱟᱱᱚᱜᱼᱟ᱾ ᱪᱮᱫ? ᱪᱤᱞᱤ ᱵᱟᱭ ᱜᱟᱱᱚᱜᱼᱟ? ᱟᱫᱚ ᱟᱢ ᱫᱚ ᱦᱚᱲ ᱫᱚ ᱵᱟᱢ ᱦᱚᱲᱚᱜᱼᱟ᱾ ᱦᱚᱲ ᱵᱟᱹᱧ ᱦᱚᱲᱚᱜ? ᱵᱟᱝᱟ᱾ ᱪᱤᱞᱤ, ᱥᱮᱛᱟ? ᱥᱮᱛᱟ ᱠᱚᱫᱚ ᱵᱟᱝᱟ᱾ ᱛᱚᱵᱮ ᱰᱟᱝᱨᱤ? ᱰᱟᱝᱨᱤ ᱦᱚᱸ ᱵᱟᱝᱟ᱾ ᱯᱩᱥᱤ? ᱯᱩᱥᱤ ᱦᱚᱸ ᱵᱟᱝᱟ᱾ ᱟᱢ ᱫᱚ ᱦᱚᱲ ᱜᱮ ᱵᱟᱢ ᱦᱚᱲᱚᱜᱼᱟ᱾ ᱦᱚᱲ ᱜᱮ ᱵᱟᱹᱧ ᱦᱚᱲᱚᱜᱼᱟ? ᱦᱚᱲ ᱜᱮ ᱟᱫᱚ ᱵᱟᱢ ᱦᱚᱲᱚᱜᱼᱟ᱾ ᱪᱮᱫ ᱮ ᱞᱟᱹᱭᱮᱫ ᱟᱢ ᱵᱩᱡᱷᱟᱹᱣ ᱫᱚ? ᱵᱟᱝᱟ ᱜᱚ, ᱦᱮᱸ? ᱵᱟᱹᱧ ᱵᱩᱡᱷᱟᱹᱣ ᱫᱟᱲᱮᱭᱟᱜ ᱠᱟᱱᱟ᱾ ᱵᱟᱭ ᱦᱚᱲᱚᱜᱼᱟ ᱢᱮᱱᱫᱚ ᱪᱮᱫ ᱵᱤᱱ ᱢᱮᱱᱮᱜᱼᱟ? ᱢᱟᱱᱮ ᱫᱚ ᱱᱩᱭ ᱫᱚ ᱟᱫᱚ ᱵᱟᱭ ᱦᱚᱲᱚᱜᱼᱟ᱾ ᱵᱟᱝ᱾ ᱟᱫᱚ ᱤᱧᱟᱹᱜ ᱥᱩᱴ ᱠᱚᱫᱚ ᱟᱫᱚ ᱚᱠᱚᱭ ᱦᱚᱨᱚᱜᱟᱭ? ᱚᱱᱟ ᱫᱷᱩᱛᱤ ᱠᱚ ᱚᱠᱚᱭ ᱦᱚᱨᱚᱜᱟᱭ? ᱤᱧ ᱡᱩᱫᱤ ᱵᱟᱹᱧ ᱦᱚᱲᱚᱜᱼᱟ, ᱡᱩᱫᱤ ᱛᱩᱭᱩ ᱟᱹᱧ, ᱦᱮᱸ, ᱛᱩᱭᱩ ᱢᱟ ᱥᱩᱴ ᱠᱚ ᱵᱟᱠᱚ ᱦᱚᱨᱚᱜᱟ᱾ ᱵᱟᱠᱚ ᱦᱚᱨᱚᱜᱟ᱾ ᱛᱩᱭᱩ ᱠᱚᱫᱚ ᱵᱟᱝᱟ, ᱟᱢ ᱫᱚ ᱦᱚᱲ ᱜᱮ ᱵᱟᱢ ᱦᱚᱲᱚᱜᱼᱟ ᱟᱫᱚ᱾ ᱛᱟᱯᱚᱨᱮ ᱵᱩᱡᱷᱟᱹᱣ ᱢᱮ ᱦᱟᱱᱛᱮ ᱫᱚ ᱟᱢ ᱜᱮ᱾ ᱚᱡᱷᱟ ᱵᱟᱵᱟ, ᱤᱧ ᱟᱹᱵᱤᱱ ᱴᱷᱮᱱ ᱡᱚᱛᱤ ᱠᱟᱛᱮᱧ ᱱᱮᱦᱚᱨᱚᱜ ᱠᱟᱱᱟ, ᱤᱧ ᱦᱚᱲ ᱫᱚ ᱦᱚᱲ ᱠᱟᱭ ᱵᱤᱱ᱾ ᱵᱟᱹᱞᱤᱧ ᱫᱟᱲᱮᱭᱟᱜᱼᱟ᱾ ᱦᱮᱸ? ᱵᱟᱹᱞᱤᱧ ᱫᱟᱲᱮᱭᱟᱜᱼᱟ᱾ ᱟᱨ ᱱᱤᱛ ᱢᱟ ᱱᱚᱜᱼᱚᱭ ᱦᱚᱲ ᱟᱛᱮᱱ ᱜᱮ ᱢᱤᱱᱟᱹᱧ ᱫᱚ᱾ ᱱᱤᱛᱚᱜ ᱜᱮ ᱥᱮ ᱦᱚᱲ ᱟᱛᱮᱱ ᱦᱮᱱᱟᱜ ᱢᱮᱭᱟ᱾ ᱫᱷᱤᱱᱟᱹᱝ ᱵᱤᱫᱟᱹᱞ, ᱢᱟᱱᱮ ᱫᱷᱤᱱᱟᱹᱝ 5ᱴᱟ ᱠᱚ ᱥᱮᱱ ᱠᱷᱟᱱ ᱜᱮ, ᱟᱪᱪᱷᱟ, ᱟᱢ ᱫᱚ ᱦᱚᱲ ᱫᱚ ᱟᱫᱚ ᱵᱟᱢ ᱦᱚᱲᱚᱜᱼᱟ᱾ 5ᱴᱟ? ᱟᱢ ᱫᱚ ᱦᱟᱱᱟ ᱵᱟᱹᱫᱽ ᱨᱮᱜᱮ ᱠᱚ ᱪᱷᱤᱸᱰᱟᱹᱣ ᱟᱠᱟᱫ ᱢᱮᱭᱟ᱾ ᱚᱦᱚ, 5ᱴᱟ ᱯᱚᱨᱮ ᱟᱫᱚ ᱵᱟᱭ ᱦᱚᱲᱚᱜᱼᱟ? ᱵᱟᱝ᱾ 5ᱴᱟ ᱛᱮ ᱨᱤᱯᱳᱨᱴ ᱵᱟᱰᱟᱭ᱾ 5ᱴᱟ ᱛᱮᱜᱮ ᱨᱤᱯᱳᱨᱴ ᱵᱟᱰᱟᱭ᱾ ᱦᱮᱸ? ᱦᱚᱸ᱾ ᱮ ᱜᱚ, ᱟᱹᱰᱤ ᱜᱟᱱ ᱠᱟᱹᱢᱤᱧ ᱩᱭᱦᱟᱹᱨ ᱠᱮᱜᱼᱟ᱾ ᱪᱚᱞᱚ, 5ᱴᱟ ᱫᱷᱟᱹᱵᱤᱡ ᱜᱮ ᱚᱠᱛᱚ ᱢᱮᱱᱟᱜᱼᱟ᱾ ᱫᱩ, ᱫᱩ, ᱫᱩ᱾ ᱮ ᱜᱚ᱾ ᱦᱮᱸ? ᱱᱤᱛᱚᱜ ᱨᱮᱜᱮ ᱡᱟᱦᱟᱸ ᱵᱤᱱ ᱡᱟᱦᱟᱸ ᱪᱤᱠᱟᱹ ᱫᱟᱲᱮᱭᱟᱜᱼᱟ᱾ ᱪᱟᱞᱟᱜ ᱟᱞᱟᱝ ᱱᱚᱜᱼᱚᱭ 5ᱴᱟ ᱢᱟᱲᱟᱝ ᱨᱮ, ᱦᱮᱸ? ᱢᱤᱫᱴᱟᱝ ᱠᱟᱹᱢᱤ ᱢᱮ, ᱯᱮᱲᱟ ᱦᱚᱲ ᱠᱚ ᱡᱟᱦᱟᱸ ᱛᱤᱱᱟᱹᱜ ᱦᱮᱱᱟᱜ ᱠᱚᱣᱟ, ᱯᱷᱳᱱ ᱟᱠᱚᱢ, ᱦᱮᱸ? ᱟᱨ ᱚᱱᱮ ᱯᱩᱭᱥᱟᱹ ᱞᱟᱝ ᱫᱚᱦᱚ ᱞᱮᱫ ᱫᱚ 10,000 ᱴᱟᱠᱟ, ᱚᱱᱟ ᱩᱰᱩᱠ ᱢᱮ, ᱦᱮᱸ? ᱥᱩᱠᱨᱤ ᱡᱤᱞ, ᱥᱤᱢ ᱡᱤᱞ, ᱡᱷᱚᱛᱚ ᱡᱤᱞ ᱟᱹᱜᱩᱭ ᱢᱮ᱾ ᱡᱷᱚᱛᱚ ᱠᱚᱥᱟᱣ ᱟᱛᱮ, ᱨᱟᱥᱮ ᱟᱛᱮ ᱠᱟᱹᱴᱤᱡ ᱡᱚᱢ ᱦᱩᱭᱩᱜᱼᱟ 5ᱴᱟ ᱢᱟᱲᱟᱝ ᱨᱮ᱾ ᱢᱤᱫ ᱴᱷᱮᱱ ᱜᱮ ᱠᱚᱥᱟ ᱠᱟᱛᱮᱢ ᱡᱚᱢᱟ ᱥᱮ ᱵᱷᱮᱜᱟᱨ ᱵᱷᱮᱜᱟᱨ? ᱡᱚᱢ ᱦᱩᱭᱩᱜᱼᱟ ᱡᱷᱚᱛᱚ ᱢᱤᱫ ᱫᱷᱟᱣ ᱨᱮ, ᱵᱟᱠᱷᱟᱡ ᱤᱧ ᱜᱚᱡ ᱯᱚᱨᱮ ᱚᱱᱟ ᱯᱩᱭᱥᱟᱹ ᱫᱚ ᱪᱮᱫ ᱠᱟᱹᱢᱤ ᱨᱮ ᱞᱟᱜᱟᱜᱼᱟ, ᱵᱩᱡᱷᱟᱹᱣ? ᱚᱱᱟ ᱠᱷᱟᱹᱛᱤᱨ ᱤᱧ ᱢᱟ ᱵᱟᱹᱧ ᱦᱚᱲᱚᱜᱼᱟ, ᱤᱧ ᱫᱚ ᱟᱫᱚᱧ ᱪᱟᱵᱟ ᱟᱠᱟᱱᱟ, ᱵᱟᱹᱫᱽ ᱨᱮᱠᱚ ᱪᱟᱵᱟ ᱠᱟᱹᱫᱤᱧᱟ᱾ ᱚᱱᱟ ᱠᱷᱟᱹᱛᱤᱨ 5ᱴᱟ ᱢᱟᱲᱟᱝ ᱨᱮ ᱡᱷᱚᱛᱚ ᱠᱟᱹᱢᱤᱧ ᱪᱷᱤᱸᱰᱟᱹᱣᱟ, ᱤᱱᱟᱹ ᱛᱟᱭᱚᱢ ᱟᱫᱚ 5ᱴᱟ ᱯᱚᱨᱮ ᱫᱚ ᱚᱠᱚᱭ ᱯᱮ ᱨᱟᱜᱟ ᱵᱟᱯᱮ ᱨᱟᱜᱟ ᱚᱱᱟ ᱢᱟ ᱦᱟᱸᱜ ᱵᱟᱹᱧ ᱞᱟᱹᱭ ᱫᱟᱲᱮᱭᱟᱜᱼᱟ᱾ ᱪᱚᱞᱚ, ᱪᱚᱞᱚ᱾ ᱪᱚᱞᱚ, ᱪᱚᱞᱚ᱾ ᱢᱟ ᱛᱚᱵᱮ ᱟᱹᱞᱤᱧ ᱫᱚᱞᱤᱧ ᱦᱤᱡᱩᱜ ᱠᱟᱱᱟ᱾ ᱦᱚᱸ, ᱦᱚᱸ, ᱫᱩ, ᱫᱩ, ᱫᱩ᱾ ᱴᱷᱤᱠ ᱜᱮᱭᱟ ᱛᱚ᱾ ᱦᱚᱸ᱾ ᱦᱟᱭ ᱨᱮ ᱪᱷᱳᱴᱠᱟ, ᱤᱧᱤᱡ ᱦᱚᱲ ᱢᱟ 5ᱴᱟ ᱠᱷᱟᱱ ᱜᱮ ᱵᱟᱭ ᱦᱚᱲᱚᱜᱼᱟ᱾ ᱩᱱᱤ ᱵᱟᱵᱟ ᱱᱚᱝᱠᱟᱱ ᱠᱟᱛᱷᱟᱭ ᱢᱮᱱ ᱠᱮᱭᱟ, 5ᱴᱟ ᱵᱟᱡᱟᱣ ᱮᱱᱟ᱾ ᱦᱟᱭ ᱨᱮ, ᱪᱮᱫ ᱤᱧ ᱪᱤᱠᱟᱹᱭᱟ? Oh no! ᱦᱮᱸ ᱫᱟ᱾ ᱦᱮᱸ ᱫᱟ᱾ ᱮᱜᱳ? ᱦᱮᱸ? ᱟᱢ ᱵᱟᱧᱪᱟᱣ ᱠᱟᱱ ᱜᱮᱭᱟᱢ? ᱟᱫᱚᱧ ᱪᱮᱫ ᱤᱧ ᱪᱤᱠᱟᱹᱭᱟ? ᱟᱢ ᱱᱚᱰᱮ ᱪᱮᱫ ᱮᱢ ᱪᱤᱠᱟᱹᱭᱮᱫᱼᱟ? ᱪᱮᱫ ᱤᱧ ᱪᱤᱠᱟᱹᱭᱮᱫᱼᱟ? 5ᱴᱟ ᱵᱟᱡᱟᱣ ᱮᱱᱟ ᱯᱟᱨᱟ᱾ ᱟᱨ 5ᱴᱟ ᱵᱟᱡᱟᱣ, ᱱᱚᱜᱼᱚᱭ ᱦᱟᱸᱜ 6ᱴᱟ ᱦᱩᱭᱩᱜ ᱠᱟᱱᱟ, ᱵᱩᱡᱷᱟᱹᱣ? ᱤᱧ ᱢᱟᱧ ᱵᱮᱥ ᱜᱮ ᱱᱚᱜᱼᱚᱭ᱾ ᱚᱱᱟ ᱜᱮᱛᱚ᱾ ᱦᱮᱸ? ᱚᱱᱟ ᱜᱮᱛᱚ᱾ ᱟᱫᱚ ᱟᱢ ᱫᱚ ᱪᱮᱫᱟᱜ ᱮᱢ ᱨᱟᱜᱮᱜᱼᱟ? ᱤᱧ ᱢᱮᱱᱟ 5ᱴᱟ ᱨᱮᱢ ᱜᱩᱡᱩᱜᱼᱟ, ᱴᱟᱭᱤᱢ ᱢᱟ 5ᱴᱟ ᱦᱩᱭᱱᱟ᱾ ᱱᱟᱥᱮ ᱨᱮᱢ ᱨᱟᱜ ᱡᱚᱝᱟᱜ ᱠᱟᱱᱟ᱾ ᱦᱳᱭ᱾ ᱦᱟᱭ, ᱦᱟᱭ᱾ ᱡᱟᱦᱳ, ᱟᱢᱮᱢ ᱵᱮᱥ ᱜᱮᱭᱟ, ᱵᱟᱢ ᱪᱤᱠᱟᱹ ᱟᱠᱟᱱᱟ᱾ ᱵᱮᱥ ᱜᱮᱭᱟ, ᱛᱚᱵᱮ ᱵᱟᱲᱟᱭᱮᱱᱟ, ᱤᱧ ᱫᱚ ᱵᱤᱧ ᱫᱚ ᱵᱟᱠᱚ ᱜᱮᱨ ᱠᱟᱣᱫᱤᱧᱟ, ᱵᱩᱡᱷᱟᱹᱣ? ᱟᱫᱚ? ᱪᱤᱞᱤ ᱠᱟᱴᱠᱚᱢ ᱠᱚᱠᱚ ᱜᱮᱨ ᱠᱟᱣᱫᱤᱧᱟ᱾ ᱠᱟᱴᱠᱚᱢ ᱠᱚ ᱯᱟᱞᱮ᱾ ᱢᱮᱱᱠᱷᱟᱱ ᱛᱚᱵᱮ ᱩᱱᱤ ᱜᱚᱡ ᱚᱡᱷᱟ ᱢᱟ ᱮᱲᱮ ᱠᱮᱫ ᱞᱟᱝᱟᱭ᱾ ᱦᱚᱸ, ᱦᱚᱸ᱾ ᱩᱱᱤ ᱮᱲᱮ ᱠᱮᱫ ᱞᱟᱝ ᱠᱷᱟᱹᱛᱤᱨ ᱟᱢ ᱵᱚᱛᱚᱨ ᱛᱮᱢ ᱨᱟᱜ ᱡᱚᱝᱟᱜ ᱠᱟᱱᱟ, ᱨᱟᱜ ᱡᱚᱝᱟᱜ ᱠᱟᱹᱱᱟᱹᱧ, ᱦᱳᱭ᱾ ᱧᱮᱞ ᱢᱮᱥᱮ, ᱯᱩᱭᱥᱟᱹ ᱠᱚᱭ ᱠᱷᱚᱨᱪᱟ ᱪᱟᱵᱟ ᱦᱚᱪᱚ ᱠᱮᱫ ᱞᱟᱝᱟ᱾ ᱢᱟᱥᱮ, ᱛᱤᱱᱟᱹᱜ ᱨᱟᱜ ᱦᱚᱪᱚ ᱠᱤᱫᱤᱧᱟ᱾ ᱩᱱᱤ ᱜᱚᱡ ᱵᱟᱵᱟ ᱫᱚ ᱵᱟᱞᱟᱝ ᱟᱲᱟᱜ ᱮᱭᱟ᱾ ᱯᱩᱭᱥᱟᱹ ᱞᱟᱝ ᱟᱹᱫᱟᱹᱭ ᱜᱮᱭᱟ᱾ ᱪᱚᱞᱚ᱾ ᱪᱚᱞᱚ ᱞᱟᱝ᱾ ᱫᱮᱞᱟ᱾ ᱵᱟᱵᱟ ᱨᱮ, ᱵᱟᱵᱟ ᱨᱮ, ᱵᱟᱵᱟ ᱨᱮ᱾ ᱵᱟᱹᱧ ᱟᱲᱟᱜ ᱜᱮᱭᱟ, ᱛᱮᱦᱮᱧ ᱫᱚ ᱵᱟᱹᱧ ᱟᱲᱟᱜ ᱜᱮᱭᱟ, ᱛᱮᱦᱮᱧ ᱫᱚ ᱵᱟᱹᱧ ᱟᱲᱟᱜ ᱜᱮᱭᱟ᱾ Oh no!